ᱛᱚ ᱦᱚᱞᱟ ᱡᱮᱢᱚᱱᱤᱧ ᱞᱟᱹᱭᱟᱫ ᱯᱮ ᱛᱟᱦᱮᱸᱫ, ᱤᱧᱟᱹᱜ ᱦᱚᱲᱢᱚ ᱠᱷᱟᱨᱟᱯ ᱠᱷᱟᱹᱛᱤᱨ ᱵᱮᱥ ᱵᱟᱹᱧ ᱵᱩᱡᱷᱟᱹᱣᱮᱫ ᱛᱮ ᱵᱤᱴᱤᱧ ᱯᱷᱳᱱ ᱟᱫ ᱛᱟᱦᱮᱸᱫ, ᱟᱨ ᱵᱤᱴᱤ ᱟᱡ ᱠᱟᱹᱠᱤ ᱦᱚᱸ ᱤᱧᱟᱹᱜ ᱯᱷᱳᱱ ᱠᱚᱞ ᱧᱟᱢ ᱟᱛᱮ ᱦᱮᱡ ᱜᱚᱫ ᱮᱱᱟᱭ ᱵᱮᱪᱟᱨᱟ᱾ ᱛᱚ ᱛᱮᱦᱮᱧ ᱫᱚ ᱥᱮᱛᱟᱜ ᱨᱮ ᱱᱚᱜᱼᱚᱭ ᱵᱮᱨᱮᱫ ᱟᱛᱮ ᱤᱧ ᱜᱩᱨᱤᱡ ᱤᱧ ᱪᱷᱩᱴᱟᱹᱣ ᱠᱟᱱᱟ, ᱟᱡ ᱫᱚ ᱦᱟᱱᱛᱮ ᱨᱮ ᱡᱚᱜ ᱵᱟᱲᱟ ᱠᱮᱫ ᱛᱮ ᱟᱡ ᱦᱚᱸ ᱜᱩᱨᱤᱡ ᱮ ᱜᱚᱲᱚ ᱜᱚᱫ ᱟᱹᱫᱤᱧᱟ ᱨᱟᱪᱟ ᱠᱚ᱾ ᱛᱚ ᱛᱮᱦᱮᱧ ᱫᱚ ᱡᱟᱹᱥᱛᱤ ᱵᱤᱴᱤ ᱟᱡ ᱠᱟᱹᱠᱤᱧ ᱠᱟᱹᱢᱤ ᱦᱚᱪᱚ ᱠᱟᱫᱮᱭᱟ, ᱟᱨ ᱚᱲᱟᱜ ᱵᱷᱤᱛᱤᱨ ᱠᱚ ᱜᱩᱨᱤᱡ ᱯᱟᱨᱪᱷᱟ ᱩᱰᱩᱠ ᱵᱟᱲᱟ ᱠᱮᱜᱼᱟᱭ᱾ ᱤᱱᱟᱹ ᱯᱚᱨᱮᱛᱮ ᱟᱡ ᱫᱚ ᱵᱟᱹᱴᱤ ᱠᱚᱭ ᱜᱟᱥᱟᱣ ᱠᱮᱜᱼᱟ, ᱟᱨ ᱛᱤᱱᱟᱹᱜ ᱜᱟᱱ ᱨᱩᱢ ᱵᱟᱹᱠᱤ ᱛᱟᱦᱮᱸ ᱠᱟᱱᱟ ᱚᱱᱟ ᱠᱚᱫᱚ ᱤᱧᱤᱧ ᱜᱟᱥᱟᱣ ᱠᱮᱜᱼᱟ᱾ ᱛᱚ ᱧᱮᱞ ᱫᱟᱲᱮᱭᱟᱜ ᱠᱟᱱᱟ ᱯᱮ, ᱡᱷᱚᱛᱚ ᱵᱟᱹᱴᱤ ᱞᱚᱴᱟ ᱦᱚᱸᱭ ᱜᱟᱥᱟᱣ ᱯᱟᱨᱪᱷᱟ ᱟᱹᱫᱤᱧᱟ, ᱟᱨ ᱞᱩᱜᱽᱲᱤ ᱥᱚᱵᱚᱫ ᱯᱩᱨᱟᱹᱭ ᱜᱚᱲᱚ ᱟᱹᱫᱤᱧᱟ᱾ ᱤᱧ ᱫᱚ ᱠᱷᱟᱹᱞᱤ ᱚᱱᱟ ᱞᱩᱜᱽᱲᱤ ᱠᱚᱜᱮ ᱟᱹᱨᱩᱵ ᱵᱟᱲᱟᱭᱮᱫ ᱛᱟᱦᱮᱱᱤᱧ, ᱟᱡ ᱫᱚ ᱥᱚᱵᱚᱫᱮᱫ ᱛᱟᱦᱮᱱᱮ, ᱢᱟᱱᱮ ᱦᱟᱲ ᱠᱟᱹᱢᱤ ᱫᱚ ᱟᱡ ᱮ ᱠᱚᱨᱟᱣᱮᱫ ᱛᱟᱦᱮᱱ, ᱟᱨ ᱤᱧ ᱫᱚ ᱠᱟᱹᱡ ᱨᱟᱣᱟᱞ ᱨᱟᱣᱟᱞᱟᱜ ᱤᱧ ᱠᱟᱹᱢᱤ ᱡᱚᱝ ᱠᱟᱱ ᱛᱟᱦᱮᱱ᱾ ᱛᱚ ᱡᱷᱚᱛᱚᱱᱟᱜ ᱠᱟᱹᱢᱤ ᱠᱚ ᱪᱟᱵᱟ ᱵᱟᱲᱟ ᱠᱟᱛᱮ ᱛᱟᱨᱟᱥᱤᱧ ᱵᱮᱲᱟ ᱟᱨᱦᱚᱸ ᱟᱡ ᱠᱟᱹᱠᱤ ᱨᱩᱣᱟᱹᱲ ᱮᱱᱟ, ᱪᱮᱫᱟᱜ ᱥᱮ ᱟᱡᱟᱜ ᱮᱠᱡᱟᱢ ᱦᱚᱸ ᱢᱮᱱᱟᱜᱼᱟ ᱱᱟᱦᱟᱜ᱾ ᱛᱚ ᱚᱱᱟ ᱪᱤᱠᱟᱹ ᱵᱮᱥ ᱵᱟᱹᱧ ᱵᱩᱡᱷᱟᱹᱣᱮᱫ ᱛᱮ ᱦᱮᱡ ᱞᱮᱱᱟᱭ᱾ ᱛᱚ ᱵᱤᱫᱟᱹᱭ ᱜᱚᱫ ᱠᱟᱫᱮᱭᱟᱹᱧ᱾ ᱟᱨ ᱱᱚᱜᱼᱚ ᱱᱚᱝᱠᱟ ᱠᱩᱲᱤ ᱵᱚᱭᱦᱟ ᱠᱚ ᱛᱟᱦᱮᱱ ᱠᱷᱟᱱ ᱠᱟᱹᱢᱤ ᱜᱚᱲᱚ ᱫᱚᱠᱚ ᱦᱤᱡᱩᱜ ᱜᱮᱭᱟ, ᱠᱚᱲᱟ ᱵᱚᱭᱦᱟ ᱠᱚᱫᱚ ᱦᱚᱥᱯᱤᱴᱟᱞ ᱠᱚ ᱮᱢᱟᱱ ᱠᱚᱨᱮ ᱦᱮᱞᱯ ᱠᱚ ᱦᱤᱡᱩᱜ ᱟᱠᱚ᱾